ᱟᱢ ᱤᱧ ᱫᱷᱳᱠᱟᱢ ᱮᱢᱟᱫᱤᱧᱟ᱾ ᱫᱷᱳᱠᱟ ᱫᱚ ᱵᱟᱝ, ᱮᱠᱞᱟ ᱛᱟᱦᱮᱱ ᱞᱟᱹᱜᱤᱫ ᱴᱷᱟᱶ ᱮᱢ ᱮᱢᱟᱫᱤᱧᱟ᱾ ᱟᱢ ᱤᱧᱟᱹᱜ ᱢᱮᱫ ᱫᱟᱜ ᱮᱢ ᱡᱚᱨᱚ ᱠᱮᱫ ᱛᱤᱧᱟᱹ᱾ ᱢᱮᱫ ᱫᱟᱜ ᱡᱚᱨᱚ ᱥᱩᱢᱩᱝ ᱫᱚ ᱵᱟᱝ, ᱢᱮᱫ ᱫᱟᱜ ᱡᱚᱫ ᱨᱮᱱᱟᱜ ᱫᱟᱣ ᱮᱢ ᱮᱢᱟᱫᱤᱧᱟ᱾ ᱠᱚᱥᱴᱚᱢ ᱮᱢᱟᱫᱤᱧᱟ᱾ ᱵᱟᱝᱟ, ᱠᱚᱥᱴᱚ ᱮᱠᱞᱟ ᱫᱚ ᱵᱟᱝ, ᱠᱚᱥᱴᱚ ᱥᱟᱦᱟᱣ ᱞᱟᱹᱜᱤᱫ ᱫᱟᱲᱮᱢ ᱮᱢᱟᱫᱤᱧᱟ᱾ ᱟᱢ ᱤᱧᱮᱢ ᱵᱟᱹᱜᱤᱭᱟᱫᱤᱧᱟ᱾ ᱠᱷᱟᱹᱞᱤ ᱵᱟᱹᱜᱤ ᱥᱩᱢᱩᱝ ᱫᱚ ᱵᱟᱝ, ᱮᱠᱞᱟ ᱛᱟᱦᱮᱱ ᱞᱟᱹᱜᱤᱫ ᱦᱤᱢᱢᱚᱛᱮᱢ ᱪᱟᱞ ᱦᱚᱴᱚ ᱟᱹᱫᱤᱧᱟ᱾ ᱵᱚᱭᱦᱟ, ᱡᱟᱦᱟᱸ ᱦᱩᱭ ᱟᱠᱟᱱᱟ, ᱱᱟᱯᱟᱭ ᱞᱟᱹᱜᱤᱫ ᱜᱮ ᱦᱩᱭ ᱟᱠᱟᱱᱟ᱾ ᱡᱟᱦᱟᱸ ᱛᱤᱱᱟᱹᱜ ᱟᱫ ᱟᱠᱟᱱ ᱞᱮᱠᱟᱢ ᱢᱚᱱᱮᱭᱮᱫᱟ, ᱚᱱᱟ ᱠᱷᱚᱱᱟᱜ ᱡᱟᱹᱥᱛᱤᱢ ᱧᱟᱢ ᱨᱩᱣᱟᱹᱲ ᱟᱠᱟᱫᱟ᱾ ᱱᱩᱱᱟᱹᱜ ᱫᱷᱟᱹᱵᱤᱡ ᱟᱢ ᱵᱷᱤᱰᱤᱭᱳᱢ ᱧᱮᱞ ᱫᱟᱲᱮᱭᱟᱜ ᱠᱟᱱᱟ ᱢᱮᱱᱛᱮ ᱢᱚᱱᱮᱭᱟᱹᱧ ᱟᱢᱟᱜ ᱥᱟᱦᱟᱣ ᱫᱟᱲᱮ ᱦᱚᱸ ᱟᱹᱰᱤ ᱜᱮ ᱢᱮᱱᱟᱜᱼᱟ᱾ ᱱᱟᱯᱟᱭ ᱡᱤᱭᱚᱱ ᱠᱷᱟᱸᱰᱟᱣ ᱩᱭᱦᱟᱹᱨ ᱵᱷᱟᱵᱽᱱᱟ ᱢᱮᱱᱟᱜ ᱛᱟᱢᱟ᱾ ᱱᱤᱛᱚᱜ ᱫᱚ ᱵᱟᱹᱠᱤ ᱢᱮᱱᱟᱜᱼᱟ ᱟᱢ ᱵᱮᱨᱮᱫ ᱠᱟᱛᱮ ᱛᱟᱲᱟᱢ᱾ ᱠᱟᱛᱷᱟ ᱨᱮᱠᱚ ᱢᱮᱱ ᱟᱠᱟᱫᱟ, ᱟᱢᱟᱜ ᱦᱚᱦᱚ ᱛᱮ ᱡᱩᱫᱤ ᱚᱠᱚᱭ ᱜᱮ ᱵᱟᱝ ᱠᱚ ᱦᱤᱡᱩᱜᱼᱟ, ᱮᱱᱠᱷᱟᱱ ᱮᱠᱞᱟ ᱜᱮ ᱛᱟᱲᱟᱢ ᱢᱮ᱾ ᱟᱨ ᱢᱤᱫ ᱫᱷᱟᱣ ᱮᱠᱞᱟ ᱛᱟᱲᱟᱢᱮᱢ ᱥᱮᱬᱟ ᱞᱮᱠᱷᱟᱱ ᱟᱢ ᱟᱢᱛᱮ ᱥᱟᱱᱟᱢᱟᱜ ᱮᱢ ᱫᱟᱲᱮᱭᱟᱜᱼᱟ᱾ ᱚᱠᱚᱭ ᱦᱚᱸ ᱚᱱᱠᱟᱱ ᱦᱚᱲᱟᱜ ᱞᱟᱹᱠᱛᱤ ᱵᱟᱝ ᱦᱩᱭ ᱟᱢᱟ, ᱡᱟᱦᱟᱸᱭ ᱦᱚᱲ ᱟᱢ ᱫᱷᱳᱠᱟᱭ ᱮᱢᱟᱢᱟ ᱟᱨᱮ ᱨᱟᱜ ᱦᱚᱪᱚ ᱢᱮᱭᱟ, ᱟᱢᱟᱜ ᱢᱮᱫ ᱫᱟᱜ ᱮ ᱡᱚᱨᱚ ᱦᱚᱪᱚᱭᱟ᱾ ᱢᱮᱫ ᱫᱟᱜ ᱫᱚ ᱩᱱᱤᱭᱟᱜ ᱡᱚᱨᱚᱜ ᱛᱟᱭᱟ, ᱡᱟᱦᱟᱸᱭ ᱟᱢ ᱫᱷᱳᱠᱟᱭ ᱮᱢ ᱟᱠᱟᱫ ᱢᱮᱭᱟ᱾ ᱢᱮᱫ ᱫᱟᱜ ᱫᱚ ᱩᱱᱤᱭᱟᱜ ᱡᱚᱨᱚᱜ ᱛᱟᱭᱟ, ᱡᱟᱦᱟᱸᱭ ᱟᱢᱟᱜ ᱢᱮᱫ ᱫᱟᱜ ᱮ ᱡᱚᱨᱚ ᱦᱚᱪᱚ ᱟᱠᱟᱫᱟ᱾ ᱟᱢᱮᱢ ᱫᱩᱞᱟᱹᱲ ᱟᱫᱮ ᱛᱟᱦᱮᱸᱫ ᱛᱮᱜᱮ ᱟᱢ ᱫᱷᱳᱠᱟ ᱮᱢ ᱨᱮᱱᱟᱜ ᱫᱟᱣ ᱮ ᱧᱟᱢ ᱞᱮᱫᱟ᱾ ᱟᱢᱮᱢ ᱯᱟᱹᱛᱭᱟᱹᱣ ᱟᱫᱮ ᱛᱟᱦᱮᱸᱫ ᱛᱮᱜᱮ ᱟᱢᱟᱜ ᱢᱮᱫ ᱫᱟᱜ ᱮ ᱡᱚᱨᱚ ᱦᱚᱪᱚ ᱫᱟᱲᱮ ᱠᱟᱣᱫᱟ᱾ ᱵᱚᱭᱦᱟ, ᱟᱢ ᱠᱷᱚᱱ ᱦᱚᱸ ᱩᱱᱤ ᱫᱚᱭ ᱞᱤᱪᱟᱹᱲ ᱜᱮᱭᱟ, ᱚᱱᱟ ᱫᱚ ᱡᱚᱛᱚ ᱦᱚᱲ ᱠᱚ ᱵᱟᱲᱟᱭᱟ᱾ ᱢᱤᱫ ᱫᱤᱱ ᱦᱤᱞᱳᱜ ᱟᱡ ᱫᱷᱳᱠᱟ ᱮᱢᱛᱮ ᱟᱨ ᱢᱤᱫ ᱦᱚᱲ ᱱᱟᱥᱮᱱᱟᱜ ᱦᱚᱸ ᱵᱟᱭ ᱩᱭᱦᱟᱹᱨᱟ᱾ ᱪᱮᱫᱟᱜ ᱥᱮ ᱩᱱᱠᱩ ᱦᱚᱲ ᱠᱚ ᱵᱟᱲᱟᱭᱟ ᱱᱩᱭ ᱦᱚᱲ ᱫᱚ ᱫᱷᱳᱠᱟᱭ ᱮᱢᱚᱜ ᱜᱮᱭᱟ᱾ ᱩᱱᱤ ᱦᱚᱲ ᱴᱷᱮᱱ ᱜᱮ ᱵᱤᱥᱥᱟᱹᱥ ᱟᱫᱚᱜᱼᱟ᱾ ᱢᱮᱱᱟᱠᱚ, ᱟᱢ ᱦᱚᱲ ᱫᱷᱳᱠᱟᱢ ᱮᱢ ᱟᱠᱟᱫ ᱠᱚᱣᱟ, ᱟᱨ ᱱᱤᱛ ᱟᱨ ᱢᱤᱫ ᱦᱚᱲ ᱫᱷᱳᱠᱟ ᱵᱟᱢ ᱮᱢᱟᱭᱟ, ᱟᱢ ᱴᱷᱮᱱ ᱪᱮᱫ ᱵᱤᱥᱥᱟᱹᱥ ᱢᱮᱱᱟᱜᱼᱟ? ᱦᱳᱭ ᱵᱚᱭᱦᱟ, ᱱᱚᱣᱟ ᱫᱚ ᱦᱩᱭᱩᱜ ᱜᱮᱭᱟ᱾ ᱢᱮᱫ ᱫᱟᱜ ᱡᱚᱫ ᱠᱟᱛᱮ ᱥᱟᱢᱟᱝ ᱥᱮᱫ ᱠᱚᱭᱚᱜ ᱠᱟᱛᱮ ᱧᱮᱞ ᱢᱮ, ᱡᱤᱛᱠᱟᱹᱨ ᱟᱢᱮ ᱛᱟᱺᱜᱤ ᱟᱠᱟᱫ ᱢᱮᱭᱟ᱾ ᱟᱢᱟᱜ ᱡᱤᱣᱤ ᱥᱮᱸᱜᱮᱞ ᱛᱮ ᱟᱨᱥᱟᱞ ᱠᱟᱛᱮ ᱧᱮᱞ ᱢᱮ, ᱟᱢ ᱞᱟᱹᱜᱤᱫ ᱫᱩᱱᱤᱭᱟᱹ ᱥᱚᱱᱟ ᱛᱷᱟᱹᱨᱤ ᱨᱮ ᱥᱮᱯᱮᱧ ᱠᱟᱛᱮ ᱢᱮᱱᱟᱭᱟ ᱟᱨᱮ ᱠᱚᱭᱚᱜ ᱫᱟᱨᱟᱢ ᱟᱠᱟᱫ ᱢᱮᱭᱟ᱾ ᱢᱮᱱᱮᱫᱟᱭ, ᱮ ᱡᱤᱛᱠᱟᱹᱨ, ᱫᱮᱞᱟ ᱦᱤᱡᱩᱜ ᱢᱮ, ᱟᱢᱮᱢ ᱡᱤᱛᱠᱟᱹᱨᱚᱜ ᱜᱮᱭᱟ, ᱟᱢᱮᱢ ᱡᱤᱛᱠᱟᱹᱨᱚᱜ ᱜᱮᱭᱟ᱾